ᱢᱟᱴᱷ ᱨᱮ ᱮᱠᱥᱟᱨᱥᱟᱭᱤᱡᱽ ᱛᱟᱭᱚᱢ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱮᱠᱷᱮᱱ ᱡᱟᱸᱜᱟ ᱛᱮ ᱜᱷᱟᱥ ᱨᱮ ᱛᱟᱲᱟᱢ ᱦᱩᱭᱩᱜ ᱠᱟᱱᱟ᱾ ᱩᱭᱦᱟᱹᱨᱟᱹᱧ ᱯᱟᱹᱦᱤᱞ ᱜᱤᱫᱽᱨᱟᱹ ᱵᱤᱫᱟᱹᱞ ᱨᱮᱫᱚ ᱡᱟᱸᱜᱟ ᱛᱮᱜᱮ ᱜᱚᱴᱟ ᱫᱟᱹᱲ ᱫᱷᱟᱯ᱾ ᱟᱨ ᱱᱤᱛᱚᱜ ᱱᱚᱝᱠᱟ ᱪᱟᱵᱟ ᱟᱠᱟᱱᱟ ᱵᱟᱡᱟᱨ ᱠᱚᱨᱮ, ᱵᱤᱥᱮᱥ ᱠᱟᱭᱛᱮ ᱟᱹᱛᱩ ᱫᱤᱥᱚᱢ ᱨᱮᱫᱚ ᱯᱟᱞᱮ ᱮᱱᱦᱚᱸ ᱚᱛ ᱠᱚᱵᱚᱱ ᱞᱮᱵᱮᱫᱮᱫ ᱜᱮᱭᱟ᱾ ᱮᱠᱫᱚᱢ ᱚᱲᱟᱜ ᱨᱮᱦᱚᱸ ᱪᱟᱴᱟᱱ, ᱨᱟᱪᱟ ᱨᱮᱦᱚᱸ ᱪᱟᱴᱟᱱ, ᱟᱨ ᱨᱟᱥᱛᱟ ᱨᱮᱦᱚᱸ ᱪᱟᱴᱟᱱ᱾ ᱚᱱᱟ ᱵᱷᱤᱛᱤᱨ ᱨᱮ ᱡᱩᱛᱟᱹ ᱵᱟᱝᱠᱷᱟᱱ ᱩᱰᱩᱠ ᱵᱟᱝᱟ᱾ ᱛᱚ ᱚᱱᱠᱟ ᱚᱱᱠᱟᱛᱮ ᱧᱮᱞ ᱟᱠᱟᱱᱟ ᱯᱩᱨᱟᱹ ᱚᱛ ᱠᱷᱚᱱᱟᱜ ᱢᱮᱠᱥᱤᱢᱟᱢ ᱴᱟᱭᱤᱢ ᱜᱮ ᱰᱤᱴᱟᱪ ᱨᱮᱵᱚᱱ ᱛᱟᱦᱮᱱ ᱠᱟᱱᱟ᱾ ᱟᱫᱚ ᱚᱱᱟᱛᱮ ᱥᱮᱛᱟᱜ ᱵᱮᱲᱟ ᱨᱮ ᱱᱚᱜᱼᱚᱭ ᱡᱮ ᱜᱷᱟᱥ ᱞᱮᱵᱮᱫ, ᱱᱚᱣᱟ ᱦᱚᱸ ᱢᱤᱫᱴᱟᱝ ᱨᱟᱱ ᱞᱮᱠᱟᱱᱟᱜ ᱠᱟᱹᱢᱤᱧ ᱢᱚᱱᱮᱭᱟ᱾ ᱟᱫᱚ ᱱᱚᱣᱟ ᱤᱫᱤ ᱠᱟᱛᱮ ᱟᱹᱰᱤ ᱦᱚᱲᱟᱜ ᱟᱹᱰᱤ ᱞᱮᱠᱟ ᱛᱷᱤᱭᱳᱨᱤ ᱛᱟᱦᱮᱱᱟ᱾ ᱡᱟᱦᱟᱸᱭ ᱱᱤᱛᱚᱜ ᱰᱟᱠᱛᱟᱨ ᱠᱚᱦᱚᱸ ᱠᱚ ᱞᱟᱹᱭᱟ ᱮᱠᱷᱮᱱ ᱡᱟᱸᱜᱟ ᱛᱮ ᱜᱷᱟᱥ ᱨᱮ ᱞᱮᱵᱮᱫ ᱱᱚᱣᱟ ᱠᱷᱟᱹᱛᱤᱨ ᱵᱟᱝ ᱵᱷᱟᱹᱜᱤᱭᱟ, ᱠᱟᱨᱚᱱ ᱦᱟᱥᱟ ᱨᱮ ᱟᱹᱰᱤ ᱨᱚᱠᱚᱢ ᱵᱮᱠᱴᱮᱨᱤᱭᱟ ᱠᱚ ᱛᱟᱦᱮᱱᱟ, ᱡᱟᱦᱟᱸ ᱫᱚ ᱥᱠᱤᱱ ᱨᱮᱠᱚ ᱵᱚᱞᱚ ᱫᱟᱲᱮᱭᱟᱜᱼᱟ, ᱵᱚᱰᱤ ᱨᱮᱱᱟᱜ ᱦᱚᱲᱢᱚ ᱨᱮᱭᱟᱜ ᱠᱷᱚᱛᱤᱭᱟᱠᱚ᱾ ᱢᱤᱫ ᱥᱮᱫ ᱛᱮ ᱚᱱᱟ ᱴᱷᱤᱠ ᱠᱟᱱ ᱨᱮᱦᱚᱸ, ᱟᱨ ᱢᱤᱫ ᱥᱮᱫ ᱛᱮ ᱤᱧᱟᱹᱜ ᱩᱭᱦᱟᱹᱨ ᱛᱮ ᱪᱤᱱᱛᱟᱹ, ᱟᱢ ᱡᱩᱫᱤ ᱦᱚᱲᱢᱚ ᱨᱮᱭᱟᱜ ᱤᱢᱤᱭᱩᱱᱤᱴᱤ ᱯᱟᱣᱟᱨ ᱱᱮᱪᱟᱨ ᱥᱟᱞᱟᱜ ᱢᱮᱥᱟ ᱠᱟᱛᱮᱢ ᱵᱮᱱᱟᱣᱟ, ᱛᱟᱦᱚᱞᱮ ᱱᱮᱪᱟᱨ ᱜᱮ ᱚᱱᱟ ᱫᱟᱲᱮ ᱮᱢᱟᱢᱟᱭ, ᱡᱟᱦᱟᱸ ᱫᱚ ᱡᱟᱦᱟᱸ ᱵᱮᱠᱴᱮᱨᱤᱭᱟ ᱠᱚ ᱟᱢᱟᱜ ᱦᱚᱲᱢᱚ ᱨᱮ ᱵᱟᱠᱚ ᱵᱚᱞᱚ ᱫᱟᱲᱮᱭᱟᱜᱼᱟ, ᱠᱟᱨᱚᱱ ᱤᱢᱤᱭᱩᱱᱤᱴᱤ ᱜᱮ ᱟᱢᱮ ᱥᱮᱵᱷ ᱢᱮᱭᱟ᱾ ᱟᱫᱚ ᱚᱱᱟᱜᱮ ᱟᱢ ᱚᱱᱟ ᱥᱮᱫ ᱛᱮᱠᱷᱟᱱ ᱫᱚ ᱟᱵᱚᱣᱟᱜ ᱡᱟᱦᱟᱸ ᱛᱤᱱᱟᱹᱜ ᱜᱮ ᱡᱚᱢ ᱧᱩ ᱱᱮᱪᱟᱨᱟᱞ ᱛᱟᱦᱮᱸ ᱠᱟᱛᱮ ᱦᱚᱲᱢᱚ ᱵᱮᱱᱟᱣ ᱜᱮ ᱢᱟᱲᱟᱝ ᱯᱨᱟᱭᱳᱨᱤᱴᱤ ᱮᱢ ᱫᱚᱨᱠᱟᱨ᱾ ᱟᱨ ᱱᱮᱪᱟᱨ ᱞᱮᱠᱟ ᱛᱮᱜᱮ ᱵᱮᱱᱟᱜ ᱫᱚᱨᱠᱟᱨ, ᱱᱮᱪᱟᱨ ᱥᱟᱞᱟᱜ ᱡᱩᱲᱟᱹᱣ ᱠᱟᱛᱮ ᱛᱟᱦᱮᱸ ᱫᱚᱨᱠᱟᱨ᱾ ᱚᱱᱠᱟ ᱫᱚ ᱟᱵᱚ ᱫᱚ ᱱᱮᱪᱟᱨ ᱥᱟᱶ ᱨᱮᱱ ᱦᱚᱲ ᱠᱟᱱ ᱜᱮᱭᱟ ᱵᱚᱱ᱾ ᱰᱤᱴᱟᱪ ᱞᱮᱱᱠᱷᱟᱱ ᱚᱠᱚᱭ ᱪᱚ ᱟᱨ ᱢᱤᱫ ᱛᱷᱟᱨᱰ ᱯᱟᱨᱴᱤᱭᱟᱜ ᱯᱷᱟᱭᱫᱟ ᱢᱮᱱᱟᱜᱼᱟ, ᱚᱱᱟ ᱪᱮᱫᱟᱜ ᱵᱚᱱ ᱦᱩᱭ ᱦᱚᱪᱚᱭᱟ? ᱱᱮᱪᱟᱨ ᱛᱟᱞᱟ ᱛᱮᱜᱮ ᱵᱮᱥ ᱛᱟᱦᱮᱱ ᱵᱚᱱ ᱨᱤᱠᱟᱹᱭᱟ, ᱚᱱᱟ ᱟᱸᱥ᱾ ᱟᱨ ᱤᱧ ᱥᱟᱶ ᱥᱟᱶᱛᱮ ᱵᱤᱴᱤ ᱦᱚᱸ ᱚᱱᱟᱛᱮ ᱥᱮᱛᱟᱜ ᱨᱮ ᱱᱩᱭ ᱛᱟᱨᱟᱝ ᱜᱷᱟᱥ ᱨᱤᱧ ᱛᱟᱲᱟᱢ ᱦᱚᱪᱚᱭᱮ ᱠᱟᱱᱟ᱾ ᱠᱟᱨᱚᱱ ᱱᱩᱭ ᱦᱚᱸ ᱟᱹᱰᱤ ᱦᱩᱰᱤᱧ ᱥᱚᱢᱚᱭ ᱫᱚ ᱚᱱᱟ ᱜᱷᱟᱥ ᱠᱚ ᱞᱮᱵᱮᱫ ᱦᱚᱸ ᱚᱵᱚᱨᱥᱟ ᱜᱮ ᱵᱩᱡᱷᱟᱹᱣ ᱛᱟᱦᱮᱸᱫ ᱮ᱾ ᱦᱮᱸ, ᱤᱥ, ᱛᱤᱡᱩ ᱠᱚ ᱢᱮᱱᱟᱜ ᱠᱚᱣᱟ ᱥᱮ ᱡᱚᱸᱫᱽᱨᱟ ᱠᱚ ᱢᱮᱱᱟᱜᱼᱟ, ᱚᱱᱠᱟ ᱢᱚᱱᱮᱨᱮ ᱛᱮᱭᱟᱨᱚᱜᱼᱟ᱾ ᱚᱱᱟ ᱫᱚ ᱟᱡᱟᱜ ᱫᱳᱥ ᱫᱚ ᱵᱟᱝ ᱠᱟᱱᱟ, ᱜᱟᱨᱡᱮᱱ ᱠᱚᱣᱟᱜ ᱜᱮ ᱫᱳᱥ ᱠᱟᱱᱟ᱾ ᱟᱵᱚ ᱠᱚᱜᱮ ᱚᱱᱠᱟ ᱜᱮᱵᱚᱱ ᱯᱟᱹᱨᱠᱟᱹᱣ ᱠᱟᱠᱚ ᱠᱷᱟᱱ ᱚᱱᱠᱟ ᱜᱮᱠᱚ ᱵᱩᱡᱷᱟᱹᱣᱟ᱾ ᱟᱫᱚ ᱱᱚᱜᱼᱚᱭ ᱱᱮᱛᱟᱨ ᱫᱚᱭ ᱛᱟᱲᱟᱢᱮᱫᱼᱟ, ᱵᱩᱡᱷᱟᱹᱣ ᱠᱟᱜᱼᱟ ᱠᱚ᱾ ᱟᱨ ᱵᱮᱥ ᱦᱚᱸ ᱵᱩᱡᱷᱟᱹᱜᱼᱟ ᱜᱷᱟᱥ ᱦᱮᱸ, ᱜᱷᱟᱥ ᱨᱮ ᱛᱟᱲᱟᱢ ᱥᱮᱛᱟᱜ ᱵᱮᱲᱟ ᱚᱠᱟ ᱨᱤᱯᱷᱨᱮᱥᱢᱮᱱᱴ ᱵᱩᱡᱷᱟᱹᱜᱼᱟ, ᱥᱤᱥᱤᱨ ᱪᱮᱛᱟᱱ ᱨᱮ ᱛᱟᱲᱟᱢ ᱵᱮᱥ ᱵᱩᱡᱷᱟᱹᱜᱼᱟ ᱵᱟᱝ? ᱟᱢᱟᱜ ᱮᱠᱥᱯᱤᱨᱤᱭᱮᱱᱥ ᱞᱟᱹᱭ ᱢᱮ᱾ ᱚᱱᱟᱜᱮ, ᱟᱫᱚ ᱪᱮᱫ, ᱢᱟᱲᱟᱝ ᱫᱚ ᱵᱚᱛᱚᱨᱚᱜ ᱜᱮ ᱛᱟᱦᱮᱸᱫ ᱤᱧ ᱜᱷᱟᱥ ᱨᱮ ᱛᱟᱲᱟᱢ, ᱪᱮᱫ ᱠᱤ ᱛᱤᱡᱩᱧ ᱵᱚᱛᱚᱨ ᱟᱠᱚ ᱛᱟᱦᱮᱸᱫ᱾ ᱡᱮᱫᱤᱱ ᱢᱟᱱᱮ ᱡᱚᱠᱷᱚᱱ ᱠᱷᱚᱱ ᱢᱟᱴᱷ ᱦᱮᱡ ᱦᱩᱭᱩᱜ ᱠᱟᱱᱟ, ᱚᱱᱟ ᱦᱤᱞᱳᱜ ᱠᱷᱚᱱ ᱯᱷᱤᱞ ᱧᱟᱢ ᱠᱤᱧ ᱠᱤ ᱮᱠᱷᱮᱱ ᱡᱟᱸᱜᱟ ᱛᱮ ᱥᱮᱛᱟᱜ ᱨᱮ ᱜᱷᱟᱥ ᱨᱮ ᱛᱟᱲᱟᱢ ᱛᱤᱱᱟᱹᱜ ᱟᱨᱟᱢ ᱵᱩᱡᱷᱟᱹᱜᱼᱟ, ᱨᱮᱭᱟᱲ ᱜᱮ ᱵᱩᱡᱷᱟᱹᱜᱼᱟ, ᱯᱩᱨᱟᱹ ᱦᱚᱲᱢᱚ ᱩᱫᱽᱜᱟᱹᱨ ᱠᱟᱛᱮ ᱨᱤᱞᱮᱠᱥ ᱵᱩᱡᱷᱟᱹᱜᱼᱟ᱾ ᱦᱚᱭ ᱡᱤᱣᱤ ᱦᱟᱥᱟ ᱦᱚᱲᱢᱚ, ᱦᱟᱥᱟ ᱠᱷᱚᱱᱟᱜ ᱦᱚᱲᱢᱚ ᱵᱮᱱᱟᱣ ᱟᱠᱟᱱᱟ, ᱦᱟᱥᱟ ᱥᱟᱞᱟᱜ ᱨᱤᱞᱮᱥᱚᱱ ᱛᱟᱦᱮᱱ ᱫᱚᱨᱠᱟᱨ᱾ ᱤᱞᱮᱠᱴᱨᱳᱢᱮᱜᱽᱱᱮᱴᱤᱠ ᱯᱷᱤᱞᱰ ᱡᱟᱦᱟᱸ ᱥᱟᱞᱟᱜ ᱟᱵᱚᱣᱟᱜ ᱢᱤᱫᱴᱟᱝ ᱠᱟᱱᱮᱠᱴ ᱵᱮᱱᱟᱜ ᱠᱷᱟᱱ ᱯᱟᱞᱮᱱ ᱠᱤᱪᱷᱩ ᱨᱮᱦᱚᱸ ᱱᱮᱪᱟᱨ ᱨᱟᱜ ᱵᱩᱜᱤ ᱵᱟᱹᱲᱤᱡ ᱵᱮᱯᱟᱨ ᱨᱮ ᱟᱯᱱᱟᱨ ᱮᱰᱵᱷᱟᱱᱴᱮᱡᱽ ᱮᱢ ᱧᱟᱢᱟ᱾ ᱤᱱᱟᱹ ᱠᱚᱜᱮ᱾ ᱢᱟ ᱮᱱᱠᱷᱟᱱ ᱛᱮᱦᱮᱧ ᱫᱚ ᱱᱚᱣᱟ ᱤᱫᱤ ᱠᱟᱛᱮ ᱜᱮ ᱡᱚᱦᱟᱨ᱾